ᱪᱷᱮᱢᱮᱠ ᱪᱷᱮᱢᱮᱠ ᱪᱟᱹᱞᱤ ᱞᱳ, ᱥᱩᱯᱟᱨ ᱥᱴᱟᱨ ᱥᱟᱡᱤ ᱞᱳ᱾ ᱪᱷᱮᱢᱮᱠ ᱪᱷᱮᱢᱮᱠ ᱪᱟᱹᱞᱤ ᱞᱳ, ᱥᱩᱯᱟᱨ ᱥᱴᱟᱨ ᱥᱟᱡᱤ ᱞᱳ᱾ ᱠᱩᱲᱤ, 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 ᱮᱭ ᱠᱩᱲᱤ, ᱮᱭ ᱪᱷᱚᱨᱤ ᱱᱟ᱾ ᱟᱡᱠᱟᱞ ᱨᱤ ᱠᱩᱲᱤ ᱢᱚᱱᱮ ᱟᱹᱰᱤ ᱠᱷᱟᱛᱨᱟ, ᱢᱟᱥᱮ ᱮᱭ ᱪᱷᱚᱨᱤ ᱱᱟ᱾ ᱟᱡᱠᱟᱞ ᱨᱤ ᱠᱩᱲᱤ ᱢᱚᱱᱮ ᱟᱹᱰᱤ ᱠᱷᱟᱛᱨᱟ᱾ ᱥᱟᱱᱟᱢ ᱠᱚᱜᱮ ᱯᱩᱭᱞᱩ ᱨᱮ ᱡᱚᱦᱟᱨ᱾ ᱟᱨ ᱦᱮᱞᱳ ᱜᱟᱭᱤᱥ, ᱪᱮᱫ ᱞᱮᱠᱟ ᱢᱮᱱᱟᱜ ᱯᱮᱭᱟ? ᱤᱧ ᱟᱥᱟᱭᱟᱹᱧ ᱟᱯᱮ ᱦᱚᱸ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱜᱮ ᱢᱤᱱᱟᱹᱧᱟ᱾ ᱛᱚ ᱵᱷᱤᱰᱤᱭᱳ ᱮᱛᱚᱦᱚᱵ ᱢᱟᱲᱟᱝ ᱨᱮ ᱱᱤᱱᱟᱹᱜ ᱜᱤᱧ ᱞᱟᱹᱭᱟ, ᱚᱠᱚᱭ ᱠᱚ ᱪᱮᱱᱮᱞ ᱨᱮ ᱡᱩᱫᱤ ᱯᱮ ᱱᱟᱣᱟ ᱜᱮᱭᱟ ᱛᱚᱵᱮ ᱥᱟᱵᱥᱠᱨᱟᱭᱤᱵ ᱛᱚᱨᱟ ᱠᱟᱜ ᱯᱮ᱾ ᱛᱚ ᱱᱚᱣᱟ ᱟᱞᱵᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱮ ᱪᱷᱚᱨᱤᱱᱟ᱾ ᱱᱚᱣᱟ ᱨᱮ ᱥᱴᱟᱨ ᱞᱮᱠᱟ ᱛᱮᱫᱚ ᱠᱟᱹᱢᱤ ᱠᱟᱜᱼᱟ ᱥᱩᱢᱚᱱ, ᱢᱚᱱᱤᱥᱟ, ᱚᱡᱚᱭ, ᱫᱷᱤᱨᱟᱡᱽ᱾ ᱟᱨ ᱯᱨᱚᱰᱩᱥᱚᱨ ᱰᱟᱭᱨᱮᱠᱴᱚᱨ ᱞᱮᱠᱟ ᱛᱮᱫᱚ ᱢᱮᱱᱟᱜ ᱠᱤᱱᱟ ᱨᱚᱧᱡᱤᱛ ᱠᱩᱢᱟᱨ ᱴᱩᱰᱩ᱾ ᱟᱨ ᱥᱤᱝᱜᱟᱨ ᱫᱚ ᱢᱮᱱᱟᱜ ᱠᱤᱱᱟ ᱥᱚᱨᱠᱟᱨ ᱢᱩᱨᱢᱩ ᱟᱨ ᱢᱮᱱᱠᱟ ᱢᱩᱨᱢᱩ᱾ ᱟᱨ ᱱᱚᱣᱟ ᱟᱞᱵᱟᱢ ᱤᱧ ᱢᱟᱧ ᱧᱮᱞ ᱠᱮᱜᱼᱟ, ᱟᱹᱰᱤ ᱪᱚᱨᱚᱠ ᱤᱧ ᱵᱩᱡᱷᱟᱹᱣ ᱠᱮᱜᱼᱟ, ᱟᱹᱰᱤ ᱪᱚᱨᱚᱠ ᱰᱮᱱᱥ ᱢᱮᱱᱟᱜᱼᱟ, ᱯᱷᱟᱱᱴᱟᱥᱴᱤᱠ, ᱢᱟᱭᱤᱱᱰ ᱵᱞᱳᱭᱤᱝ᱾ ᱟᱨ ᱟᱯᱮ ᱠᱚ ᱡᱩᱫᱤ ᱯᱮ ᱠᱩᱥᱤᱭᱟᱜ ᱠᱟᱱᱟ ᱛᱚᱵᱮ ᱞᱟᱛᱟᱨ ᱞᱤᱝᱠ ᱢᱮᱱᱟᱜᱼᱟ, ᱧᱮᱞ ᱯᱮ᱾ ᱠᱟᱴᱟ ᱨᱮᱱᱟᱝ ᱯᱟᱭᱡᱟᱢ ᱪᱷᱚᱢ ᱪᱷᱚᱢ ᱫᱚ, ᱛᱤ ᱨᱮᱱᱟᱝ ᱪᱩᱲᱤ ᱛᱟᱢ ᱨᱚᱢ ᱡᱷᱚᱢ ᱫᱚ᱾ ᱠᱟᱴᱟ ᱨᱮᱱᱟᱝ ᱯᱟᱭᱡᱟᱢ ᱪᱷᱚᱢ ᱪᱷᱚᱢ ᱫᱚ, ᱛᱤ ᱨᱮᱱᱟᱝ ᱪᱩᱲᱤ ᱛᱟᱢ ᱨᱚᱢ ᱡᱷᱚᱢ ᱫᱚ᱾ ᱠᱟᱴᱟ ᱨᱮᱱᱟᱝ ᱯᱟᱭᱡᱟᱢ ᱪᱷᱚᱢ ᱪᱷᱚᱢ ᱫᱚ, ᱛᱤ ᱨᱮᱱᱟᱝ ᱪᱩᱲᱤ ᱛᱟᱢ ᱨᱚᱢ ᱡᱷᱚᱢ ᱫᱚ᱾ ᱮ ᱯᱮᱲᱟ ᱵᱩᱰᱤ, ᱮ ᱯᱮᱲᱟ ᱵᱩᱰᱤ, ᱯᱟᱹᱧᱪᱤ ᱥᱟᱹᱲᱤ ᱵᱟᱸᱫᱮ ᱢᱚᱡᱽ ᱮᱢ ᱧᱮᱞᱚᱜ᱾ ᱮ ᱯᱮᱲᱟ ᱛᱚ ᱜᱟᱛᱮ ᱠᱚ, ᱱᱚᱜᱼᱚᱭ ᱡᱟᱦᱟᱸ ᱵᱷᱤᱰᱤᱭᱳ ᱯᱮ ᱧᱮᱞ ᱠᱮᱜᱼᱟ, ᱱᱚᱣᱟ ᱟᱞᱵᱟᱢ ᱧᱩᱛᱩᱢ ᱫᱚ ᱦᱩᱭᱩᱜ ᱠᱟᱱᱟ ᱯᱮᱲᱟ ᱵᱩᱰᱷᱤ᱾ ᱟᱨ ᱱᱚᱣᱟ ᱨᱮᱫᱚ ᱥᱴᱟᱨ ᱠᱟᱥᱴ ᱞᱮᱠᱟ ᱛᱮᱫᱚ ᱢᱮᱱᱟᱜ ᱠᱤᱱᱟ ᱚᱢᱤᱛ ᱥᱚᱨᱮᱱ ᱟᱨ ᱫᱤᱯᱤᱠᱟ ᱫᱮᱣᱟᱝᱜᱤ᱾ ᱟᱨ ᱱᱚᱣᱟ ᱟᱞᱵᱟᱢ ᱢᱟ ᱤᱧ ᱢᱟ ᱟᱹᱰᱤ ᱡᱳᱨᱤᱧ ᱠᱩᱥᱤᱭᱟᱜᱼᱟ᱾ ᱟᱨ ᱥᱤᱝᱜᱟᱨ ᱞᱮᱠᱟ ᱛᱮᱫᱚ ᱢᱮᱱᱟᱭᱟ ᱞᱚᱜᱮᱱ ᱢᱟᱨᱰᱤ ᱟᱨ ᱨᱩᱯᱟᱞᱤ ᱦᱟᱸᱥᱫᱟ᱾ ᱟᱹᱰᱤ ᱪᱚᱨᱚᱠ ᱠᱤᱱ ᱥᱮᱨᱮᱧ ᱟᱠᱟᱫᱼᱟ, ᱟᱹᱰᱤ ᱪᱚᱨᱚᱠ ᱤᱧ ᱠᱩᱥᱤᱭᱟᱜᱼᱟ᱾ ᱟᱯᱮ ᱡᱩᱫᱤ ᱧᱮᱞ ᱥᱟᱱᱟᱭᱮᱫ ᱯᱮᱭᱟ, ᱞᱟᱛᱟᱨ ᱨᱮ ᱞᱤᱝᱠ ᱢᱮᱱᱟᱜᱼᱟ, ᱚᱸᱰᱮ ᱠᱷᱚᱱ ᱪᱟᱞᱟᱣ ᱠᱟᱛᱮ ᱧᱮᱞ ᱫᱟᱲᱮᱭᱟᱜᱼᱟ ᱯᱮ᱾ ᱟᱞᱮ ᱴᱚᱞᱟᱢ ᱦᱤᱡᱩᱜ ᱥᱮᱱᱚᱜ ᱟᱢ, ᱪᱷᱮᱢᱮᱠ ᱪᱷᱮᱢᱮᱠ᱾ ᱛᱚ ᱯᱷᱨᱮᱱᱰ, ᱯᱷᱟᱭᱱᱟᱞᱤ ᱪᱷᱮᱢᱮᱠ ᱪᱷᱮᱢᱮᱠ ᱵᱷᱤᱰᱤᱭᱳ ᱯᱷᱩᱞ ᱚᱰᱚᱠ ᱠᱟᱱᱟ᱾ ᱟᱨ ᱱᱚᱣᱟ ᱨᱮᱫᱚ ᱠᱚ ᱥᱴᱟᱨ ᱞᱮᱠᱟ ᱛᱮᱫᱚ ᱢᱮᱱᱟᱭᱟ ᱨᱚᱵᱤ ᱟᱨ ᱯᱨᱤᱭᱚᱝᱠᱟ᱾ ᱟᱨ ᱱᱚᱣᱟ ᱨᱮᱫᱚ ᱥᱤᱝᱜᱟᱨ ᱞᱮᱠᱟ ᱛᱮᱫᱚ ᱢᱮᱱᱟᱭᱟ ᱚᱢᱚᱱ᱾ ᱟᱨ ᱥᱮᱨᱮᱧ ᱢᱟ ᱟᱹᱰᱤ ᱪᱚᱨᱚᱠ ᱤᱧ ᱠᱩᱥᱤᱭᱟᱜ ᱱᱟ᱾ ᱟᱯᱮ ᱦᱚᱸ ᱡᱩᱫᱤ ᱯᱷᱩᱞ ᱧᱮᱞ ᱥᱟᱱᱟᱭᱮᱫ ᱯᱮᱭᱟ, ᱞᱟᱛᱟᱨ ᱨᱮ ᱞᱤᱝᱠ ᱢᱮᱱᱟᱜᱼᱟ, ᱚᱸᱰᱮ ᱠᱷᱚᱱ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱞᱮᱠᱟᱱ ᱪᱮᱦᱨᱟ, ᱥᱩᱫᱷᱩ ᱯᱮᱨᱮᱡ ᱜᱟᱡᱽᱨᱟ, ᱩᱭᱦᱟᱹᱨ ᱢᱤᱧ ᱟᱢ ᱜᱮ, ᱮᱠᱞᱟ ᱛᱷᱚᱢᱮᱞᱟ, ᱨᱚᱲ ᱵᱩᱡᱷᱤ ᱟᱢ᱾ ᱛᱚ ᱜᱟᱛᱮ ᱠᱚ, ᱚᱠᱚᱭ ᱱᱚᱣᱟ ᱵᱷᱤᱰᱤᱭᱳ ᱨᱮ ᱛᱟᱺᱜᱤ ᱨᱮᱯᱮ ᱛᱟᱦᱮᱸ ᱞᱮᱱᱟ, ᱱᱚᱣᱟ ᱟᱞᱵᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱪᱟᱸᱫᱚ ᱞᱮᱠᱟᱱ ᱪᱮᱦᱨᱟ᱾ ᱯᱷᱩᱞ ᱟᱞᱵᱟᱢ ᱚᱰᱚᱠ ᱠᱟᱱᱟ ᱟᱨ ᱯᱷᱟᱭᱱᱟᱞᱤ ᱛᱮᱦᱮᱧ ᱜᱮ ᱚᱰᱚᱠ ᱠᱟᱱᱟ᱾ ᱟᱨ ᱱᱚᱣᱟ ᱨᱮᱫᱚ ᱥᱴᱟᱨ ᱞᱮᱠᱟ ᱛᱮᱫᱚ ᱢᱮᱱᱟᱭᱟ ᱫᱮᱵ ᱟᱨ ᱫᱤᱯᱤᱠᱟ᱾ ᱟᱨ ᱱᱚᱣᱟ ᱨᱮᱫᱚ ᱥᱤᱝᱜᱟᱨ ᱫᱚ ᱢᱮᱱᱟᱭᱟ ᱯᱨᱚᱯᱷᱩᱞᱞᱚ ᱟᱨ ᱡᱚᱢᱩᱱᱟ᱾ ᱟᱨ ᱱᱚᱣᱟ ᱥᱮᱨᱮᱧ ᱢᱟ ᱤᱧ ᱢᱟ ᱟᱹᱰᱤ ᱡᱳᱨᱤᱧ ᱠᱩᱥᱤᱭᱟᱜ ᱱᱟ᱾ ᱟᱨ ᱟᱯᱮ ᱦᱚᱸ ᱡᱩᱫᱤ ᱯᱮ ᱠᱩᱥᱤᱭᱟᱜᱼᱟ, ᱛᱚ ᱞᱟᱛᱟᱨ ᱨᱮ ᱞᱤᱝᱠ ᱢᱮᱱᱟᱜᱼᱟ, ᱚᱸᱰᱮ ᱠᱷᱚᱱᱟᱜ ᱪᱟᱞᱟᱣ ᱠᱟᱛᱮ ᱧᱮᱞ ᱯᱮ᱾ ᱚᱠᱟ ᱞᱮᱠᱟᱢ ᱵᱩᱡᱷᱟᱹᱣᱟ? ᱥᱤᱵᱤᱞ, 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 ᱥᱤᱵᱤᱞ᱾ ᱤᱧᱟᱜ ᱱᱚᱣᱟ ᱫᱩᱞᱟᱹᱲ᱾ ᱥᱤᱵᱤᱞ, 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 ᱥᱤᱵᱤᱞ᱾ ᱚᱠᱟ ᱞᱮᱠᱟᱢ ᱵᱩᱡᱷᱟᱹᱣᱟ? ᱥᱤᱵᱤᱞ, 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 ᱥᱤᱵᱤᱞ᱾ ᱤᱧᱟᱜ ᱨᱚᱲ ᱞᱟᱸᱫᱟ᱾ ᱛᱚ ᱦᱮᱞᱳ ᱜᱟᱭᱥ, ᱥᱤᱵᱤᱞ ᱥᱤᱵᱤᱞ ᱯᱷᱩᱞ ᱟᱞᱵᱟᱢ ᱚᱰᱚᱠ ᱠᱟᱱᱟ᱾ ᱟᱨ ᱱᱚᱣᱟ ᱨᱮ ᱥᱴᱟᱨ ᱞᱮᱠᱟ ᱛᱮᱫᱚ ᱢᱮᱱᱟᱜ ᱠᱤᱱᱟ ᱢᱚᱝᱜᱚᱞ ᱫᱟ ᱟᱨ ᱴᱤᱱᱟ᱾ ᱟᱨ ᱱᱚᱣᱟ ᱨᱮᱫᱚ ᱥᱤᱝᱜᱟᱨ ᱞᱮᱠᱟ ᱛᱮᱫᱚ ᱢᱮᱱᱟᱜ ᱠᱤᱱᱟ ᱜᱚᱝᱜᱟᱫᱷᱚᱨ ᱟᱨ ᱨᱩᱯᱟᱞᱤ᱾ ᱟᱨ ᱟᱹᱰᱤ ᱪᱚᱨᱚᱠ ᱥᱮᱨᱮᱧ ᱢᱟ ᱦᱩᱭ ᱠᱟᱱᱟ, ᱟᱞᱵᱟᱢ ᱢᱟ ᱟᱹᱰᱤ ᱪᱚᱨᱚᱠ ᱵᱩᱡᱷᱟᱹᱜ ᱠᱟᱱᱟ᱾ ᱟᱨ ᱟᱯᱮ ᱦᱚᱸ ᱡᱩᱫᱤ ᱯᱮ ᱠᱩᱥᱤᱭᱟᱜ ᱠᱟᱱᱟ, ᱛᱚᱵᱮ ᱞᱟᱛᱟᱨ ᱨᱮ ᱞᱤᱝᱠ ᱢᱮᱱᱟᱜᱼᱟ, ᱚᱸᱰᱮ ᱠᱷᱚᱱᱟᱜ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱟᱨ ᱵᱷᱤᱰᱤᱭᱳ ᱢᱩᱪᱟᱹᱫᱚᱜ ᱢᱟᱲᱟᱝ ᱨᱤᱧ ᱞᱟᱹᱭᱟ, ᱚᱠᱚᱭ ᱠᱚ ᱡᱩᱫᱤ ᱪᱮᱱᱮᱞ ᱨᱮᱯᱮ ᱱᱟᱣᱟ ᱜᱮᱭᱟ, ᱵᱟᱯᱮ ᱥᱟᱵᱥᱠᱨᱟᱭᱤᱵ ᱠᱟᱜᱼᱟ, ᱛᱚᱵᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾